ᱦᱟᱭ ᱯᱷᱨᱮᱱᱰ, ᱤᱧ ᱫᱤᱥᱩᱣᱟᱱᱤ ᱥᱳᱱᱩ ᱵᱞᱚᱜ ᱠᱷᱚᱡ ᱡᱚᱛᱚ ᱠᱚᱜᱮ ᱥᱟᱹᱜᱩᱱ ᱫᱟᱨᱟᱢ᱾ ᱛᱤᱦᱤᱧ ᱫᱚ ᱢᱟᱸᱜᱟᱣ ᱠᱟᱫᱟᱞᱤᱧ ᱵᱚᱞᱮ, ᱪᱮᱫ ᱠᱟᱱᱟ ᱠᱟᱫᱟ? ᱥᱟᱹᱲᱤ᱾ ᱥᱟᱹᱲᱤ᱾ ᱟᱫᱚ ᱧᱮᱞ ᱦᱚᱪᱚᱭ ᱞᱟᱹᱜᱤᱫ, ᱩᱱᱤ ᱫᱚᱭ ᱢᱮᱱᱫᱟ ᱥᱟᱹᱲᱤ ᱠᱟᱱ ᱛᱟᱭᱟ᱾ ᱟᱫᱚ ᱧᱮᱞ ᱟᱹᱞᱤᱧ ᱪᱮᱫ ᱠᱟᱱᱟ᱾ ᱛᱚ ᱚᱸᱰᱮ ᱠᱷᱚᱡ ᱜᱮ᱾ ᱦᱮᱸ᱾ ᱟᱡ ᱫᱚ ᱵᱟᱞᱮ ᱢᱟᱸᱜᱟᱣᱟᱭ ᱠᱟᱱᱟ, ᱪᱮᱫᱟᱜ ᱡᱮ ᱛᱤᱦᱤᱧ ᱥᱠᱩᱞ ᱠᱷᱚᱡ ᱫᱟᱹᱲ ᱠᱟᱫᱟ᱾ ᱦᱮᱸ? ᱱᱩᱭ ᱜᱤᱫᱽᱨᱟᱹ ᱯᱮ ᱧᱮᱞᱮ ᱠᱟᱱᱟ, ᱱᱩᱭ ᱫᱚ ᱵᱚᱞᱮ ᱵᱟᱭ ᱯᱟᱲᱦᱟᱜ ᱛᱟᱞᱮᱭᱟ, ᱚᱱᱟ ᱤᱭᱟᱹᱛᱮ ᱛᱤᱦᱤᱧ ᱥᱠᱩᱞ ᱠᱷᱚᱡ ᱫᱟᱹᱲ ᱠᱟᱫᱟ᱾ ᱵᱟᱹᱧ ᱫᱟᱹᱲ ᱠᱟᱫᱟ ᱛᱚ᱾ ᱪᱤᱠᱟᱢ ᱫᱟᱹᱲ ᱠᱟᱫᱟ ᱛᱚᱵᱮ, ᱪᱤᱠᱟᱢ ᱦᱮᱡ ᱮᱱᱟ? ᱫᱚ ᱥᱳᱱᱩ ᱟᱡ ᱫᱤᱫᱤ ᱠᱟᱱᱟᱭ ᱵᱚᱞᱮ᱾ ᱟᱫᱚ ᱚᱱᱟ ᱤᱭᱟᱹᱛᱮ ᱤᱧ ᱫᱚ ᱥᱟᱹᱲᱤᱧ ᱢᱟᱸᱜᱟᱣ ᱠᱟᱣᱱᱟ, ᱟᱫᱚ ᱩᱱᱤ ᱫᱚ ᱵᱟᱹᱧ ᱢᱟᱸᱜᱟᱣᱟᱭ ᱠᱟᱱᱟ᱾ ᱦᱚᱸᱜᱼᱚ ᱱᱤᱭᱟᱹ ᱠᱟᱱ ᱛᱟᱹᱞᱤᱧᱟ᱾ ᱪᱮᱫ ᱠᱟᱱᱟ ᱜᱮ? ᱪᱮᱫ ᱠᱟᱱᱟ? ᱟᱢ ᱫᱚ ᱛᱷᱚᱲᱤᱧ ᱩᱫᱩᱜ ᱟᱢᱟ᱾ ᱟᱞᱚ ᱜᱮ ᱟᱞᱚ ᱴᱷᱩᱭᱟᱢ, ᱤᱧ ᱴᱷᱩᱭᱟᱢ᱾ ᱤᱧ ᱢᱩᱥᱤ᱾ ᱤᱧ ᱢᱩᱥᱤ᱾ ᱥᱠᱩᱞ ᱠᱷᱚᱡ ᱮ ᱫᱟᱹᱲ ᱟᱠᱟᱫ ᱛᱟᱞᱮᱭᱟ, ᱚᱱᱟ ᱤᱭᱟᱹᱛᱮ ᱵᱚᱞᱮ᱾ ᱫᱮᱱ, ᱱᱚᱣᱟ ᱟᱞᱚᱢ ᱯᱷᱟᱴᱟᱣᱟ᱾ ᱪᱮᱫ ᱠᱟᱱᱟ? ᱪᱮᱫ ᱠᱟᱱᱟ ᱜᱚ? ᱪᱮᱫ ᱠᱟᱱᱟ? ᱦᱚᱸ, ᱱᱤᱭᱟᱹ ᱦᱩᱭᱩᱜ ᱠᱟᱱ ᱛᱟᱹᱞᱤᱧᱟ᱾ ᱦᱚᱸ, ᱱᱚᱝᱠᱟ ᱢᱮᱱᱟᱜᱼᱟ᱾ ᱪᱤᱠᱟᱹᱭᱟᱢ? ᱪᱤᱠᱟᱹᱭᱟᱢ ᱜᱚ? ᱪᱤᱠᱟᱹᱭᱟᱢ? ᱵᱞᱩᱴᱩᱛᱷ ᱠᱟᱱᱟ, ᱚᱱᱟ ᱫᱚ ᱪᱮᱫ ᱞᱮᱠᱟ ᱠᱚ ᱤᱭᱟᱹ ᱠᱟᱫᱟ, ᱤᱧ ᱦᱚᱸᱛᱚ ᱵᱟᱹᱧ ᱵᱟᱰᱟᱭ ᱠᱟᱱ᱾ ᱱᱚᱜᱼᱚ ᱱᱚᱝᱠᱟ ᱧᱮᱞᱚᱜ ᱠᱟᱱ ᱛᱟᱹᱞᱤᱧᱟ, ᱟᱫᱚ ᱵᱟᱹᱧ ᱵᱟᱲᱟᱭ ᱠᱟᱱᱟ ᱪᱮᱫ ᱞᱮᱠᱟ, ᱟᱫᱚ ᱦᱟᱸᱜ ᱤᱧ ᱥᱮᱞᱯᱷᱤᱭᱟ, ᱵᱩᱡᱷᱟᱹᱣ ᱜᱮ ᱵᱟᱝ᱾ ᱚᱠᱟ ᱴᱷᱮᱡ ᱠᱚ ᱪᱤᱠᱟᱹᱭᱟ? ᱱᱚᱜᱼᱚ ᱱᱚᱝᱠᱟ ᱡᱤᱞᱤᱧᱚᱜ ᱠᱟᱱᱟ᱾ ᱱᱚᱜᱼᱚ ᱱᱤᱭᱟᱹ ᱦᱮᱡ ᱮᱱ ᱛᱟᱹᱞᱤᱧᱟ ᱵᱚᱞᱮ᱾ ᱱᱚᱜᱼᱚ ᱱᱚᱝᱠᱟ ᱦᱮᱡ ᱮᱱ ᱛᱟᱹᱞᱤᱧᱟ ᱵᱚᱞᱮ᱾ ᱟᱫᱚ ᱱᱚᱜᱼᱚ ᱱᱚᱝᱠᱟ ᱢᱚᱡᱽ ᱜᱮ ᱥᱮᱞᱯᱷᱤ ᱠᱟᱱᱟ ᱥᱮᱞᱯᱷᱤ ᱫᱚ᱾ ᱚᱱᱟ ᱛᱮᱜᱮᱧ ᱤᱭᱟᱹ ᱥᱮᱴ ᱠᱟᱹᱫᱟᱹᱧ ᱱᱤᱛᱚᱜ ᱫᱚ᱾ ᱴᱨᱟᱭ ᱞᱮᱜᱟᱭᱫᱟ ᱵᱚᱞᱮ᱾ ᱱᱚᱜᱼᱚᱭ ᱛᱟᱹᱞᱤᱧ ᱰᱤᱵᱟᱹ ᱠᱚ ᱛᱟᱹᱞᱤᱧ᱾ ᱯᱚᱭᱥᱟ ᱫᱚ ᱦᱚᱸ ᱩᱱᱟᱹᱜ ᱥᱟᱨᱮᱡ ᱮᱱ ᱛᱟᱹᱞᱤᱧᱟ᱾ ᱚᱠᱟ ᱥᱮᱫ ᱱᱟᱭ ᱩᱫᱩᱜ ᱛᱟᱵᱚᱱᱟᱭ? ᱚᱠᱟᱭᱮᱱᱟᱢ ᱜᱮ? ᱨᱚᱲ ᱞᱮᱢ ᱛᱚᱵᱮ᱾ ᱨᱚᱲ ᱢᱮ᱾ ᱦᱟᱭ ᱯᱷᱨᱮᱱᱰ᱾ ᱛᱟᱢᱟ ᱪᱮᱫ ᱞᱮᱠᱟ ᱢᱮᱱᱟᱜ ᱯᱮᱭᱟ? ᱵᱷᱤᱸᱫᱟᱹᱲ ᱦᱚᱪᱚᱭᱮᱫᱤᱧᱟᱭ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱞᱮ ᱫᱚ ᱢᱚᱡᱽ ᱜᱮ ᱢᱮᱱᱟᱜ ᱞᱮᱭᱟ᱾ ᱠᱟᱹᱢᱤ ᱜᱚᱜᱚ ᱫᱚ ᱥᱟᱹᱲᱤ ᱢᱟᱸᱜᱟᱣ ᱠᱟᱫᱟ᱾ ᱤᱧ ᱜᱚᱜᱚ ᱫᱚ ᱥᱟᱹᱲᱤ ᱢᱟᱸᱜᱟᱣ ᱠᱟᱫᱟ᱾ ᱥᱟᱹᱲᱤ ᱠᱟᱱ ᱛᱤᱧᱟᱹ᱾ ᱪᱮᱫ? Selfie stand. ᱤᱧ ᱜᱚᱜᱚ ᱫᱚ ᱥᱮᱞᱯᱷᱤ ᱥᱴᱮᱱᱰ ᱮ ᱢᱟᱸᱜᱟᱣ ᱠᱟᱫᱟ᱾ ᱟᱫᱚ ᱚᱱᱠᱟ ᱤᱧ ᱫᱚ ᱵᱟᱹᱧ ᱯᱟᱲᱦᱟᱜ ᱠᱟᱱᱛᱮ ᱵᱟᱠᱚ ᱦᱟᱛᱟᱣᱟᱹᱧ ᱠᱟᱱᱟ ᱪᱮᱫ ᱦᱚᱸ᱾ ᱤᱧ ᱫᱚ ᱵᱟᱝ ᱯᱟᱲᱦᱟᱜ ᱠᱟᱱᱛᱮ ᱤᱧ ᱫᱚ ᱪᱮᱫ ᱦᱚᱸ ᱵᱟᱝ ᱦᱟᱛᱟᱣᱟᱹᱧ ᱠᱟᱱᱟ ᱠᱚ᱾ ᱚᱱᱠᱟ ᱢᱟ ᱱᱤᱛᱚᱜ ᱫᱚ ᱵᱟᱹᱧ ᱯᱟᱲᱦᱟᱜᱼᱟ᱾ ᱱᱤᱛᱚᱜ ᱫᱚ ᱯᱟᱲᱦᱟᱜ ᱜᱤᱭᱟᱹᱧ᱾ ᱛᱤᱨ ᱨᱮᱫᱚ ᱵᱟᱢ ᱯᱟᱲᱦᱟᱜ? ᱦᱮᱸ, ᱜᱟᱯᱟ ᱠᱷᱚᱱ ᱤᱧ ᱪᱟᱞᱟᱜᱼᱟ᱾ ᱦᱮᱸ, ᱜᱟᱯᱟ ᱠᱷᱚᱱ᱾ ᱦᱮᱸ᱾ ᱚᱠᱟᱨᱮᱧ ᱚᱞ ᱦᱚᱪᱚ ᱠᱟᱫᱟ, ᱚᱸᱰᱮᱢ ᱪᱟᱞᱟᱜᱼᱟ ᱥᱮ ᱮᱴᱟᱜ ᱨᱮ ᱵᱚᱞᱮᱢ ᱪᱟᱞᱟᱜᱼᱟ? ᱮᱴᱟᱜ ᱨᱮ᱾ ᱵᱟᱡᱟᱨ ᱨᱮ ᱤᱧ ᱫᱚ᱾ ᱩᱱᱤ ᱫᱤᱫᱤ ᱫᱚ ᱠᱤᱪᱨᱤᱡ ᱮ ᱯᱷᱮᱰ ᱫᱟᱭ ᱵᱚᱞᱮ᱾ ᱛᱟᱥᱮ ᱠᱟᱫ ᱛᱟᱦᱮᱸᱜᱼᱟᱭ, ᱠᱷᱟᱱᱛᱟ ᱠᱚᱭ ᱥᱟᱯᱷᱟ ᱟᱠᱟᱫ ᱛᱟᱦᱮᱸᱜᱼᱟ᱾ ᱫᱟᱜ ᱠᱚ ᱪᱮᱫ ᱠᱚᱪᱚ ᱦᱤᱡᱩᱜ ᱠᱟᱱᱟ᱾ ᱟᱨ ᱥᱳᱱᱩ ᱫᱚ ᱚᱠᱟ ᱥᱮᱫ ᱫᱚ ᱪᱟᱞᱟᱣ ᱠᱟᱱᱟᱭ? ᱢᱮᱱ ᱠᱚᱫᱚ ᱢᱮᱨᱚᱢ ᱠᱚ ᱟᱹᱰᱤ ᱨᱟᱸᱜᱟᱣ ᱠᱚ ᱛᱚᱯᱟᱜ ᱪᱟᱵᱟ ᱟᱠᱟᱱ ᱛᱟᱵᱚᱱᱟ ᱠᱚᱫᱚ᱾ ᱵᱟᱹᱲᱤᱡ ᱪᱟᱵᱟ ᱠᱮᱫᱟ ᱠᱚ ᱥᱟᱱᱟᱢ᱾ ᱱᱤᱛᱚᱜ ᱫᱚ ᱤᱥᱤᱱ ᱵᱟᱲᱟᱭᱟᱞᱮ ᱵᱚᱞᱮ᱾ ᱤᱧ ᱦᱚᱸ ᱥᱟᱭᱠᱮᱞ ᱦᱟᱛᱟᱣᱟᱹᱧ ᱢᱮ᱾ ᱪᱮᱫ ᱦᱚᱸ ᱵᱟᱹᱧ ᱦᱟᱛᱟᱣᱮᱭᱟ ᱩᱱᱤ ᱜᱤᱫᱽᱨᱟᱹ ᱫᱚ᱾ ᱪᱮᱫᱟᱜ ᱤᱧ ᱫᱚ ᱚᱠᱟᱨᱮᱧ ᱚᱞ ᱦᱚᱪᱚ ᱠᱟᱫᱟ, ᱚᱸᱰᱮ ᱵᱟᱭ ᱯᱟᱲᱦᱟᱜ ᱠᱟᱱᱟ᱾ ᱱᱤᱛᱚᱜ ᱢᱮᱱᱫᱟ ᱮᱴᱟᱜ ᱥᱠᱩᱞᱤᱧ ᱪᱟᱞᱟᱜᱼᱟ᱾ ᱟᱞᱚᱢ ᱫᱟᱞᱮᱧᱟ ᱟᱫᱚ᱾ ᱟᱡ ᱫᱚ ᱢᱟᱸᱜᱟᱣ ᱡᱚᱝᱟ, ᱤᱧ ᱫᱚ ᱥᱟᱭᱠᱮᱞ ᱵᱟᱹᱧ ᱦᱮᱸ᱾ ᱤᱧ ᱫᱚ ᱮᱱᱛᱮᱧ ᱢᱟᱸᱜᱟᱣ ᱡᱚᱝᱟ᱾ ᱟᱪᱪᱷᱟ, ᱢᱟ᱾ ᱟᱞᱚᱢ ᱡᱚᱴᱮᱜᱟ᱾ ᱟᱪᱪᱷᱟ, ᱢᱟ, ᱟᱪᱪᱷᱟ᱾ ᱦᱮᱸ, ᱢᱟ, ᱯᱟᱲᱦᱟᱣ ᱠᱟᱛᱮ ᱩᱫᱩᱜ ᱜᱚᱫ ᱟᱢ ᱠᱟᱱᱟ᱾ ᱤᱧ ᱫᱚ ᱵᱟᱹᱧ ᱵᱟᱲᱟᱭᱟ ᱪᱮᱫ ᱦᱚᱸ, ᱤᱧᱟᱹᱜ ᱧᱩᱛᱩᱢ ᱦᱚᱸ ᱵᱟᱹᱧ ᱵᱟᱲᱟᱭᱟ᱾ ᱵᱟᱲᱟᱭ ᱜᱮᱭᱟ ᱱᱤᱱᱟᱹᱜ ᱧᱩᱛᱩᱢ᱾ ᱦᱮᱸ, ᱢᱟᱥᱮ ᱨᱚᱲ ᱢᱮ᱾ S A ᱵᱟᱞᱟ᱾ ᱡᱟᱦᱟᱱᱟᱜ ᱜᱮ᱾ S A ᱵᱟᱞᱟ᱾ ᱦᱮᱸ᱾ S A᱾ ᱦᱮᱸ, ᱟᱨᱚ? K F᱾ ᱦᱮᱸ᱾ K᱾ ᱦᱤᱲᱤᱧ ᱠᱮᱫᱟ, ᱧᱮᱞ ᱠᱮᱫᱟᱢ? ᱵᱟᱭ ᱯᱟᱲᱦᱟᱜ ᱠᱟᱱ ᱛᱟᱞᱮᱭᱟ ᱯᱷᱨᱮᱱᱰ᱾ ᱱᱩᱭ ᱧᱮᱞ ᱞᱮ ᱛᱟᱞᱮ ᱯᱮ᱾ ᱟᱭᱟᱜ ᱧᱩᱛᱩᱢ ᱥᱯᱮᱞᱤᱝ ᱵᱟᱭ ᱵᱟᱲᱟᱭ ᱠᱟᱱᱟ ᱢᱚᱡᱽ ᱛᱮ᱾ ᱵᱟᱲᱟᱭ᱾ ᱦᱮᱸ, ᱢᱟᱥᱮ ᱛᱚᱵᱮ, ᱢᱟ ᱛᱚᱵᱮ, ᱢᱟ᱾ ᱪᱟᱪᱟ ᱛᱟᱠᱚ ᱞᱟᱹᱭ ᱠᱚᱞᱮ᱾ ᱢᱟ᱾ ᱟᱨ ᱱᱤᱭᱟᱹ ᱱᱚᱰᱮ ᱢᱟᱹᱭ ᱠᱩᱲᱤ ᱫᱚ ᱜᱷᱟᱥ ᱮ ᱜᱮᱫ ᱟᱹᱜᱩ ᱠᱮᱫ ᱛᱟᱞᱮᱭᱟ᱾ ᱦᱤᱡᱩᱜ ᱢᱮ ᱵᱟ ᱟᱢ ᱦᱚᱸ᱾ ᱜᱷᱟᱥ ᱮ ᱜᱮᱫ ᱟᱹᱜᱩ ᱠᱮᱫ ᱛᱟᱞᱮᱭᱟ᱾ ᱟᱫᱚ ᱱᱤᱛᱚᱜ ᱫᱚ ᱪᱮᱫ ᱮ ᱪᱤᱠᱟᱹᱭᱟ? ᱦᱤᱡᱩᱜ ᱠᱟᱱᱟᱭ᱾ ᱦᱟᱭ ᱵᱟᱲᱟ ᱞᱮ᱾ ᱛᱚᱵᱮ ᱵᱟᱯᱮ ᱞᱟᱭᱤᱠ ᱟᱹᱧ ᱠᱟᱱᱟ᱾ ᱵᱟᱯᱮ ᱞᱟᱭᱤᱠ ᱟᱹᱧ ᱠᱟᱱᱟ, ᱚᱱᱟ ᱨᱮᱜᱮ ᱛᱷᱚᱨ ᱵᱷᱤᱰᱤᱭᱳ ᱵᱟᱹᱧ ᱩᱫᱩᱜ ᱟᱯᱮ ᱠᱟᱱᱟ ᱢᱚᱡᱽ ᱢᱚᱡᱟᱜ᱾ ᱦᱮᱸ, ᱞᱟᱭᱤᱠ ᱟᱭ ᱯᱮ, ᱥᱮᱭᱟᱨ ᱛᱟᱭ ᱯᱮ, ᱛᱚᱵᱮ ᱥᱮ ᱩᱫᱩᱜ ᱟᱯᱮᱭᱟ ᱢᱚᱡᱽ ᱢᱚᱡᱽ ᱵᱷᱤᱰᱤᱭᱳ᱾ ᱟᱨ ᱱᱩᱭ ᱦᱚᱸ ᱦᱟᱸᱜ ᱜᱟᱯᱟ ᱢᱮᱭᱟᱝ ᱠᱷᱚᱡ ᱮ ᱯᱞᱟᱥᱴᱤᱠ ᱛᱟᱞᱮᱭᱟ, ᱪᱮᱫᱟᱜ ᱡᱮ ᱥᱠᱩᱞ ᱦᱚᱸ ᱵᱟᱭ ᱪᱟᱞᱟᱜ ᱠᱟᱱᱟ ᱛᱷᱚᱨ᱾ ᱦᱮᱸ? ᱟᱭᱟᱜ ᱧᱩᱛᱩᱢ ᱵᱟᱭ ᱵᱟᱲᱟᱭ ᱠᱟᱱᱟ ᱢᱚᱡᱽ ᱛᱮ ᱪᱮᱫ ᱟᱫᱚ ᱱᱩᱭ? ᱦᱮᱸ? 5 ᱴᱟᱠᱟ ᱯᱚᱭᱥᱟ, 1 ᱴᱟᱠᱟ ᱵᱟᱹᱧ ᱮᱢᱟᱢᱟ, ᱪᱮᱫ 5 ᱴᱟᱠᱟ ᱫᱚᱧ ᱵᱚᱫᱚᱞᱟ? ᱦᱮᱸ, ᱫᱮᱞᱟ, ᱱᱤᱛᱚᱜ ᱫᱚᱞᱮ ᱤᱥᱤᱱ ᱵᱟᱲᱟᱭᱟ, ᱯᱤᱴᱷᱟᱹᱭᱟᱞᱮ᱾ ᱫᱮᱱ ᱛᱚᱵᱮ ᱚᱱᱟ ᱢᱟ ᱯᱚᱭᱥᱟᱧ ᱮᱢ ᱠᱚᱣᱟ ᱢᱮᱱᱠᱷᱟᱱ ᱫᱮᱱ᱾ ᱵᱤᱱᱟᱹ ᱪᱟᱪᱟ ᱛᱟᱹᱠᱤᱱ᱾ ᱦᱳᱭ, ᱱᱟᱛᱮ ᱥᱩᱡᱤ ᱟᱨ ᱥᱟᱹᱣᱟᱹᱭᱤᱧ ᱦᱟᱛᱟᱣ ᱟᱹᱜᱩᱭᱟ᱾ ᱪᱤᱠᱟᱹᱭᱟᱢ ᱥᱩᱡᱤ ᱟᱨ ᱥᱟᱹᱣᱟᱹᱭ? ᱪᱤᱠᱟᱹᱧ ᱡᱚᱢᱟ? ᱦᱟᱱᱮ ᱦᱟᱸᱰᱮ, ᱦᱮᱸ᱾ ᱚᱱᱠᱟ ᱡᱟᱹᱯᱩᱫ ᱜᱮ᱾ ᱟᱨ ᱱᱩᱭ ᱫᱚ ᱯᱟᱲᱦᱟᱜ ᱦᱚᱸ ᱵᱟᱭ ᱪᱮᱫ ᱮᱫ ᱛᱟᱞᱮᱭᱟ, ᱥᱩᱫᱷᱩ ᱞᱮ ᱪᱮᱫ ᱦᱚᱸ ᱵᱟᱭ ᱵᱟᱲᱟᱭ ᱛᱟᱞᱮᱭᱟ᱾ ᱠᱚᱱ ᱫᱟᱹᱲ ᱟᱠᱟᱫ ᱛᱟᱞᱮᱭᱟ᱾ ᱢᱟ ᱧᱮᱞ ᱯᱮ, ᱤᱧ ᱜᱮ ᱩᱞᱴᱟᱹ ᱞᱩᱛᱩᱨ ᱨᱮ ᱯᱮᱴᱮᱨ ᱫᱤᱧᱟ᱾ ᱡᱷᱟᱜᱽᱲᱟᱜ ᱠᱟᱱᱟ ᱠᱤᱱ᱾ ᱟᱡ ᱜᱮ ᱫᱟᱹᱲ ᱠᱟᱫᱟᱭ ᱥᱠᱩᱞ ᱠᱷᱚᱡ᱾ ᱟᱨ ᱵᱟᱝ ᱫᱟᱹᱲ ᱠᱟᱫᱟ᱾ ᱦᱮᱸ᱾ ᱪᱤᱠᱟ ᱛᱮᱵᱮᱢ ᱦᱮᱡ ᱮᱱᱟ ᱱᱚᱰᱮ? ᱥᱠᱩᱞ ᱠᱷᱚᱡ ᱤᱧ ᱫᱟᱹᱲ ᱠᱟᱫᱟ᱾ ᱚᱠᱟ ᱠᱷᱚᱡ ᱛᱚᱵᱮ? ᱚᱸᱰᱮ ᱠᱷᱚᱡ ᱱᱚᱰᱮᱧ ᱦᱮᱡ ᱟᱠᱟᱱᱟ᱾ ᱟᱫᱚ ᱥᱠᱩᱞᱤᱧ ᱪᱟᱞᱟᱣ ᱞᱮᱱ ᱜᱮᱭᱟ᱾ ᱚᱠᱟ ᱠᱷᱚᱱ ᱮᱢ ᱫᱟᱹᱲ ᱠᱮᱫᱟ ᱢᱩᱨᱤ? ᱟᱢ ᱢᱚᱛᱚ ᱦᱮᱡ ᱮᱱᱟ? ᱟᱢ ᱢᱚᱛᱚ ᱦᱮᱡ ᱠᱟᱱᱟ ᱠᱩᱫᱩᱢ ᱠᱩᱫᱩᱢ᱾ ᱫᱟᱹᱲ ᱟᱹᱜᱩ ᱠᱟᱫᱟ ᱥᱠᱩᱞ ᱠᱷᱚᱱ, ᱥᱠᱩᱞ ᱵᱟᱭ ᱪᱟᱞᱟᱜ ᱠᱟᱱᱟ᱾ ᱵᱟᱝ᱾ ᱟᱫᱚ ᱛᱤᱦᱤᱧ ᱠᱷᱚᱱ ᱫᱚ ᱧᱮᱞᱮ ᱛᱟᱞᱮ ᱯᱮ, ᱱᱚᱣᱟ ᱠᱤᱪᱨᱤᱡ ᱜᱮ ᱦᱚᱨᱚᱜ ᱠᱟᱜᱼᱟ᱾ ᱟᱨ ᱪᱮᱫ ᱜᱮ ᱵᱟᱞᱮ ᱮᱢᱟᱭᱟ, ᱵᱟᱝ ᱫᱚ ᱯᱚᱭᱥᱟ ᱞᱮ ᱮᱢᱟᱭᱟ, ᱵᱟᱝ ᱫᱚ ᱴᱟᱠᱟ ᱠᱤᱪᱨᱤᱡ ᱞᱮ ᱦᱚᱨᱚᱜ ᱦᱚᱪᱚᱭᱟ᱾ ᱵᱟᱭ ᱯᱟᱲᱦᱟᱜ ᱠᱷᱟᱡ ᱫᱚ ᱪᱮᱫ ᱟᱫᱚ? ᱱᱚᱰᱮ ᱯᱟᱲᱦᱟᱜ ᱢᱮ᱾ ᱠᱷᱟᱹᱞᱤ ᱫᱟᱹᱲ ᱫᱟᱭ ᱥᱠᱩᱞ ᱠᱷᱚᱡ, ᱟᱨ ᱥᱠᱩᱞ ᱨᱮᱦᱚᱸ ᱵᱟᱭ ᱯᱟᱲᱦᱟᱜ ᱠᱟᱱᱟ᱾ ᱟᱞᱚᱢ ᱚᱱᱠᱟ᱾ ᱦᱮᱸ, ᱢᱟ ᱛᱚᱵᱮ ᱯᱷᱨᱮᱱᱰ, ᱯᱤᱴᱷᱟᱹ ᱞᱟᱹᱜᱤᱫ ᱞᱮ ᱱᱤᱛᱚᱜ ᱫᱚ᱾ ᱯᱤᱴᱷᱟᱹ ᱞᱮ ᱩᱫᱩᱜ ᱯᱮᱭᱟ ᱦᱟᱸᱜ, ᱪᱮᱫ ᱞᱮᱠᱟ ᱞᱮ ᱯᱤᱴᱷᱟᱹ᱾ ᱟᱞᱚᱢ ᱜᱩᱛᱩᱧᱟ ᱤᱧ ᱫᱚ, ᱵᱩᱡᱷᱟᱹᱣ᱾